ᱥᱟᱱᱟᱢ ᱠᱚ ᱡᱚᱦᱟᱨ, ᱥᱟᱱᱛᱟᱲ ᱥᱟᱶᱛᱟ ᱭᱩᱴᱩᱵᱽ ᱪᱮᱱᱮᱞ ᱯᱟᱦᱴᱟ ᱠᱷᱚᱱ ᱜᱮ ᱵᱟᱹᱰᱩ ᱦᱮᱢᱵᱨᱚᱢ᱾ ᱟᱨ ᱛᱮᱦᱮᱧ ᱫᱚᱵᱚᱱ ᱧᱮᱞᱟ ᱯᱷᱟᱹᱜᱩᱱ ᱵᱚᱸᱜᱟ᱾ ᱯᱷᱟᱹᱜᱩᱱ ᱵᱚᱸᱜᱟ ᱫᱚ ᱥᱮᱨᱢᱟ ᱨᱮᱭᱟᱜ ᱫᱚᱥᱟᱨ ᱪᱟᱸᱫᱚ ᱠᱟᱱᱟ᱾ ᱯᱷᱟᱹᱜᱩᱱ ᱵᱚᱸᱜᱟ ᱨᱮᱱᱟᱜ ᱢᱮᱱᱮᱛ ᱫᱚ ᱥᱟᱹᱜᱩᱱ᱾ ᱢᱟᱦᱟ ᱠᱚ ᱛᱟᱞᱟᱨᱮ ᱡᱮᱢᱚᱱ ᱥᱟᱹᱜᱩᱱ ᱢᱟᱦᱟ ᱡᱚᱛᱚ ᱠᱷᱚᱱ ᱱᱟᱯᱟᱭᱟ, ᱡᱚᱛᱚ ᱞᱮᱠᱟᱱ ᱥᱟᱹᱜᱩᱱ ᱠᱟᱹᱢᱤ ᱱᱚᱣᱟ ᱢᱟᱦᱟ ᱨᱮᱫᱚ ᱠᱟᱹᱢᱤ ᱜᱟᱱᱚᱜᱼᱟ᱾ ᱚᱱᱠᱟᱜᱮ ᱥᱮᱨᱢᱟ ᱨᱮᱱᱟᱜ ᱦᱚᱸ 12 ᱪᱟᱸᱫᱚ ᱠᱷᱚᱱ ᱯᱷᱟᱹᱜᱩᱱ ᱵᱚᱸᱜᱟ ᱫᱚ ᱟᱹᱰᱤ ᱛᱮᱫ ᱥᱟᱹᱜᱩᱱᱟ᱾ ᱚᱱᱟᱛᱮ ᱱᱚᱣᱟ ᱪᱟᱸᱫᱚ ᱨᱮᱫᱚ ᱟᱵᱚ ᱥᱟᱶᱛᱟ ᱨᱮᱱ ᱦᱚᱲ ᱫᱚ ᱟᱹᱰᱤ ᱞᱮᱠᱟᱱ ᱥᱟᱹᱜᱩᱱ ᱠᱟᱹᱢᱤ ᱠᱚ ᱥᱟᱹᱛᱟ᱾ ᱫᱷᱟᱹᱨᱛᱤ ᱟᱭᱳ ᱫᱟᱨᱮ ᱨᱮᱱᱟᱜ ᱱᱟᱣᱟ ᱥᱟᱜᱮᱱ ᱥᱟᱠᱟᱢ ᱛᱮ ᱟᱡᱟᱜ ᱦᱚᱲᱢᱚ ᱛᱟᱭ ᱱᱟᱱᱟ ᱦᱩᱱᱟᱹᱨ ᱥᱟᱠᱟᱢ ᱛᱮ ᱵᱟᱦᱟ ᱛᱮ ᱥᱟᱡᱟᱣ ᱠᱟᱜᱼᱟᱭ᱾ ᱟᱹᱰᱤ ᱞᱟᱥᱟᱬᱦᱮᱫ ᱫᱷᱚᱨᱚᱢᱟᱜ ᱫᱟᱲᱮ ᱛᱟᱭ ᱟᱴᱠᱟᱨᱚᱜᱼᱟ᱾ ᱞᱮᱜᱮᱡ ᱞᱮᱜᱮᱡ ᱥᱟᱠᱟᱢ ᱴᱚᱥᱚᱠ ᱜᱮ ᱵᱟᱦᱟ ᱠᱚᱜ ᱧᱮᱞᱛᱮ ᱢᱟᱹᱱᱢᱤ ᱞᱟᱞᱚᱪ ᱛᱟᱠᱚ ᱰᱷᱮᱨᱚᱜᱼᱟ᱾ ᱦᱮᱡ ᱥᱟᱱᱟ ᱠᱚᱣᱟ ᱤᱠᱷᱟᱹᱱ ᱢᱟᱱᱟ ᱜᱮ᱾ ᱯᱷᱟᱹᱜᱩᱱ ᱵᱚᱸᱜᱟ ᱢᱩᱞᱩᱜ ᱠᱟᱛᱮ ᱢᱚᱬᱮ ᱢᱟᱦᱟ ᱨᱮ ᱵᱟᱦᱟ ᱵᱚᱸᱜᱟᱜᱼᱟ᱾ ᱵᱟᱦᱟ ᱵᱚᱸᱜᱟ ᱠᱟᱛᱮ ᱮᱱᱟᱝ ᱱᱟᱣᱟ ᱥᱟᱠᱟᱢ ᱦᱮᱡ ᱱᱟᱣᱟ ᱵᱟᱦᱟ ᱥᱤᱫ ᱫᱚ ᱜᱟᱱᱚᱜᱼᱟ᱾ ᱵᱚᱸᱜᱟ ᱞᱮᱠᱷᱟᱱ ᱵᱚ ᱥᱟᱠᱟᱢ ᱨᱮ ᱡᱚᱢ, ᱟᱲᱟᱜ ᱥᱤᱫ ᱠᱟᱛᱮ ᱡᱚᱢ, ᱵᱟᱦᱟ ᱥᱤᱫ ᱠᱟᱛᱮ ᱵᱟᱦᱟ ᱟᱨ ᱨᱮᱵᱮᱫ ᱦᱚᱸ ᱜᱟᱱᱚᱜᱼᱟ᱾ ᱵᱟᱦᱟ ᱵᱚᱸᱜᱟ ᱨᱮᱫᱚ ᱥᱟᱨᱡᱚᱢ ᱵᱟᱦᱟ ᱟᱨ ᱢᱟᱛᱠᱚᱢ ᱵᱟᱦᱟ ᱜᱮᱠᱚ ᱵᱚᱸᱜᱟᱭᱟ᱾ ᱤᱱᱟᱹ ᱛᱟᱭᱚᱢ ᱡᱚᱛᱚ ᱵᱟᱦᱟ ᱟᱨ ᱡᱚᱛᱚ ᱜᱮᱞᱮ ᱜᱮᱠᱚ ᱦᱚᱫᱟ᱾ ᱵᱟᱦᱟ ᱵᱚᱸᱜᱟ ᱫᱚ ᱟᱹᱰᱤ ᱨᱟᱹᱥᱠᱟᱹ ᱛᱮ ᱮᱱᱮᱡ ᱟᱛᱮ ᱠᱚ ᱵᱚᱸᱜᱟᱭᱟ᱾ ᱦᱩᱰᱤᱧ ᱢᱟᱨᱟᱝ ᱫᱟᱲᱮ ᱠᱚ ᱵᱚᱸᱜᱟ ᱠᱚᱣᱟ᱾ ᱵᱚᱸᱜᱟ ᱦᱩᱭ ᱞᱮᱠᱷᱟᱱ ᱛᱟᱨᱟᱥᱤᱧ ᱫᱚ ᱱᱟᱭᱠᱮ ᱚᱲᱟᱜ ᱛᱮᱠᱚ ᱫᱟᱨᱟᱢ ᱫᱟᱜ ᱤᱫᱤᱭᱮᱭᱟ᱾ ᱱᱟᱭᱠᱮ ᱚᱲᱟᱜ ᱨᱮ ᱥᱮᱴᱮᱨ ᱠᱟᱛᱮ ᱱᱟᱭᱠᱮ ᱡᱟᱸᱜᱟ ᱠᱚ ᱟᱹᱨᱩᱵᱮᱭᱟ᱾ ᱡᱟᱸᱜᱟ ᱟᱹᱨᱩᱵ ᱠᱟᱛᱮ ᱜᱚᱰᱟᱭ ᱛᱮᱠᱚ ᱱᱟᱭᱠᱮ ᱵᱟᱵᱟ ᱴᱷᱮᱱ ᱟᱭᱳ ᱠᱚ, ᱫᱟᱹᱭ ᱠᱚ, ᱢᱟᱹᱭ ᱠᱚ ᱥᱟᱨᱡᱚᱢ ᱵᱟᱦᱟ ᱠᱚ ᱠᱚᱭ ᱡᱚᱝᱟ᱾ ᱚᱱᱟ ᱵᱟᱦᱟ ᱫᱚ ᱤᱫᱤ ᱠᱟᱛᱮ ᱥᱟᱛᱮ ᱨᱮ ᱥᱟᱹᱲᱤᱢ ᱨᱮᱠᱚ ᱨᱮᱵᱮᱫ ᱠᱟᱜᱼᱟ᱾ ᱜᱚᱰ ᱡᱚᱦᱚᱜ ᱱᱟᱭᱠᱮ ᱵᱟᱦᱟ ᱦᱚᱸᱭ ᱛᱷᱩᱢ ᱟᱠᱚᱣᱟ, ᱡᱮᱢᱚᱱ ᱵᱟᱦᱟ ᱪᱤᱭᱟᱹ ᱠᱚ ᱞᱚᱜᱚᱱ ᱠᱚ ᱦᱤᱡᱩᱜ ᱢᱟ᱾ ᱚᱱᱟᱛᱮ ᱡᱚᱛᱚ ᱦᱚᱲᱟᱜ ᱚᱲᱟᱜ ᱨᱮ ᱱᱚᱣᱟ ᱟᱛᱟᱝ ᱵᱟᱦᱟ ᱫᱚ ᱠᱚ ᱧᱮᱞ ᱛᱤᱭᱳᱜ ᱢᱟ ᱢᱮᱱᱛᱮ ᱥᱟᱢᱟᱝ ᱥᱟᱛᱮ ᱥᱟᱹᱲᱤᱢ ᱨᱮᱠᱚ ᱨᱮᱵᱮᱫ ᱠᱟᱜᱼᱟ᱾ ᱡᱚᱛᱚ ᱦᱚᱲᱟᱜ ᱥᱟᱹᱜᱩᱱ ᱪᱟᱹᱨᱤᱛ ᱵᱟᱦᱟ ᱨᱮ ᱥᱮᱴᱮᱨᱚᱜ ᱢᱟ ᱢᱮᱱᱛᱮ ᱟᱸᱥ ᱠᱚ ᱫᱚᱦᱚ ᱠᱟᱛᱮ ᱵᱷᱟᱶᱟᱨ ᱞᱮᱠᱟ ᱯᱮᱲᱟ ᱠᱚ ᱟᱹᱪᱩᱨᱚᱜ ᱢᱟ ᱢᱮᱱᱛᱮ ᱱᱟᱭᱠᱮ ᱦᱚᱸ ᱵᱟᱦᱟ ᱫᱟᱜ ᱮ ᱛᱤᱨᱯᱤ ᱟᱠᱚᱣᱟ᱾ ᱱᱚᱣᱟ ᱵᱟᱦᱟ ᱫᱚ ᱥᱩᱫ ᱨᱮᱫᱚ ᱵᱟᱠᱚ ᱨᱮᱵᱮᱫᱟ᱾ ᱱᱚᱣᱟ ᱛᱟᱭᱚᱢ ᱮᱴᱟᱜ ᱵᱟᱦᱟ ᱠᱚ ᱠᱩᱲᱤ ᱜᱤᱫᱽᱨᱟᱹ ᱠᱚ ᱥᱩᱫ ᱨᱮᱠᱚ ᱨᱮᱵᱮᱫ ᱫᱟᱲᱮᱭᱟᱜᱼᱟ᱾ ᱥᱟᱹᱜᱩᱱ ᱧᱟᱢᱚᱜ ᱛᱮᱜᱮ ᱡᱚᱛᱚ ᱚᱲᱟᱜ ᱨᱤᱱ ᱠᱩᱲᱤ ᱦᱚᱯᱚᱱ ᱜᱮ ᱱᱟᱭᱠᱮ ᱴᱷᱮᱱ ᱠᱷᱚᱱ ᱵᱟᱦᱟ ᱫᱚᱠᱚ ᱟᱛᱟᱝ ᱟᱹᱜᱩ ᱡᱚᱝᱟ᱾ ᱚᱱᱟ ᱵᱟᱦᱟ ᱟᱛᱟᱝ ᱠᱟᱛᱮ ᱮᱱᱟᱝ ᱱᱟᱣᱟᱛᱮ ᱦᱟᱸᱥ ᱫᱷᱩᱲᱤ ᱠᱚᱴᱟ ᱟᱠᱟᱫ ᱠᱩᱲᱤ ᱜᱤᱫᱽᱨᱟᱹ ᱠᱚᱦᱚᱸ ᱥᱩᱫ ᱨᱮ ᱵᱟᱦᱟ ᱠᱚ ᱨᱮᱵᱮᱫ ᱫᱟᱲᱮᱭᱟᱜᱼᱟ᱾ ᱵᱟᱦᱟ ᱵᱚᱸᱜᱟ ᱫᱚᱥᱟᱨ ᱦᱤᱞᱳᱜ ᱫᱚ ᱠᱚᱲᱟ ᱠᱚᱫᱚ ᱥᱮᱸᱫᱽᱨᱟ ᱠᱚ ᱪᱟᱞᱟᱜᱼᱟ᱾ ᱥᱮᱸᱫᱽᱨᱟ ᱠᱚᱲᱟ ᱴᱷᱮᱱ ᱟᱹᱛᱩ ᱠᱩᱲᱤ ᱧᱤᱫᱟᱹ ᱞᱟᱜᱽᱬᱮ ᱟᱠᱷᱲᱟ ᱨᱮᱠᱚ ᱨᱚᱯᱚᱲᱟ, ᱵᱤᱨ ᱵᱟᱦᱟ, ᱡᱷᱟᱨᱱᱟ ᱵᱟᱦᱟ ᱠᱚ ᱟᱹᱜᱩ ᱚᱪᱚᱜᱼᱟ᱾ ᱡᱟᱦᱟᱸᱭ ᱠᱚᱲᱟ ᱵᱤᱨᱫᱟᱹᱨ ᱡᱚᱜᱽ ᱫᱷᱚᱞᱟᱭ ᱛᱟᱦᱮᱸ ᱠᱚᱜᱼᱟ, ᱩᱱᱠᱩ ᱫᱚ ᱥᱮᱸᱫᱽᱨᱟ ᱥᱟᱞᱟᱜ ᱵᱟᱦᱟ ᱠᱚᱦᱚᱸ ᱠᱚ ᱥᱤᱫ ᱛᱚᱨᱟ ᱠᱟᱜᱼᱟ᱾ ᱥᱮᱸᱫᱽᱨᱟ ᱠᱷᱚᱱ ᱨᱩᱣᱟᱹᱲ ᱠᱟᱛᱮ ᱱᱟᱭᱠᱮ ᱚᱲᱟᱜ ᱠᱚ ᱥᱮᱴᱮᱨᱚᱜᱼᱟ᱾ ᱥᱮᱸᱫᱽᱨᱟ ᱠᱚᱠᱚ ᱨᱚ ᱜᱮᱫ ᱠᱚᱣᱟ᱾ ᱵᱚᱦᱚᱜ ᱛᱮᱫ ᱫᱚ ᱱᱟᱭᱠᱮ ᱠᱚ ᱮᱢᱟᱭᱟ, ᱡᱤᱞ ᱡᱩᱲᱩ ᱦᱚᱸᱠᱚ ᱮᱢᱟᱭᱟ ᱟᱨ ᱟᱠᱚ ᱦᱚᱸᱠᱚ ᱤᱫᱤᱭᱟ᱾ ᱱᱟᱭᱠᱮ ᱫᱚ ᱵᱚᱦᱚᱜ ᱠᱚᱭ ᱥᱚᱲᱮᱭᱟ, ᱚᱱᱟ ᱥᱚᱲᱮ ᱫᱚ ᱜᱤᱰᱤ ᱛᱚᱨᱟᱭ ᱵᱚᱸᱜᱟᱭᱟ᱾ ᱚᱱᱟ ᱜᱤᱰᱤ ᱛᱚᱨᱟ ᱥᱟᱨᱮᱡ ᱵᱚᱦᱚᱜ ᱥᱚᱲᱮ ᱨᱮᱫᱚ ᱱᱚᱣᱟ ᱥᱮᱨᱢᱟ ᱱᱟᱣᱟᱛᱮ ᱛᱚᱣᱟ ᱰᱟᱴᱟ ᱧᱩᱨ ᱟᱠᱟᱱ ᱠᱚᱲᱟ ᱜᱤᱫᱽᱨᱟᱹ ᱠᱚ ᱟᱭᱳ ᱵᱟᱵᱟ ᱴᱷᱮᱱ ᱠᱩᱞᱤ ᱧᱟᱢ ᱠᱟᱛᱮ ᱯᱩᱭᱞᱩᱭ ᱮᱢᱟ ᱠᱚᱣᱟ᱾ ᱵᱚᱦᱚᱜ ᱥᱚᱲᱮ ᱡᱚᱢ ᱦᱩᱭ ᱠᱟᱛᱮ ᱱᱟᱣᱟᱛᱮ ᱟᱡ ᱵᱟᱵᱟ ᱵᱮᱱᱟᱣ ᱟᱹᱜᱩ ᱟᱠᱟᱫ ᱟᱜᱼᱥᱟᱨ ᱱᱟᱭᱠᱮ ᱵᱟᱵᱟ ᱩᱱᱤ ᱱᱟᱣᱟ ᱛᱚᱣᱟ ᱰᱟᱴᱟ ᱧᱩᱨ ᱜᱤᱫᱽᱨᱟᱹᱭ ᱪᱟᱞᱟᱭᱟ᱾ ᱤᱱᱟᱹ ᱦᱤᱞᱳᱜ ᱠᱷᱚᱱ ᱮᱱᱟᱝ ᱩᱱᱤ ᱜᱤᱫᱽᱨᱟᱹ ᱫᱚ ᱡᱟᱦᱟᱱᱟᱜ ᱠᱚᱭ ᱥᱮᱸᱫᱽᱨᱟ ᱫᱟᱲᱮ ᱟᱠᱚᱣᱟ, ᱢᱟᱲᱟᱝ ᱠᱷᱚᱱ ᱫᱚ ᱵᱟᱝᱟ᱾ ᱟᱨ ᱥᱮᱸᱫᱽᱨᱟ ᱠᱚᱲᱟ ᱠᱚᱦᱚᱸ ᱴᱷᱤᱠᱟᱹ ᱜᱮᱭᱟ ᱠᱚ, ᱥᱮᱸᱫᱽᱨᱟ ᱨᱮ ᱠᱟᱨᱠᱟ ᱨᱮᱠᱚ ᱫᱮᱞᱟ ᱟᱭᱟ᱾ ᱟᱹᱭᱩᱵ ᱫᱚ ᱟᱜ ᱠᱚ ᱨᱟᱲᱟᱭᱟ, ᱚᱸᱰᱮ ᱜᱮ ᱮᱱᱮᱡ ᱫᱚᱠᱚ ᱡᱚᱲᱟᱣᱟ᱾ ᱟᱹᱰᱤ ᱨᱟᱹᱥᱠᱟᱹ ᱨᱟᱹᱥᱠᱤ ᱠᱩᱲᱤ ᱠᱚᱲᱟ ᱠᱚ ᱮᱱᱮᱡᱼᱟ᱾ ᱥᱮᱸᱫᱽᱨᱟ ᱠᱷᱚᱱ ᱟᱹᱜᱩ ᱟᱠᱟᱫ ᱵᱤᱨ ᱵᱟᱦᱟ, ᱡᱷᱟᱨᱱᱟ ᱵᱟᱦᱟ ᱫᱩᱞᱟᱹᱲ ᱥᱟᱞᱟᱜ ᱠᱚ ᱪᱟᱯᱟᱞᱟ᱾ ᱱᱚᱝᱠᱟ ᱜᱮ ᱥᱮᱨᱢᱟ ᱨᱮ ᱢᱤᱫ ᱫᱷᱟᱣ ᱱᱟᱣᱟ ᱠᱩᱲᱤ ᱜᱤᱫᱽᱨᱟᱹ ᱠᱚ ᱟᱨ ᱠᱚᱲᱟ ᱜᱤᱫᱽᱨᱟᱹ ᱠᱚ ᱞᱟᱹᱜᱤᱫ ᱜᱤᱫᱽᱨᱟᱹ ᱨᱮᱱᱟᱜ ᱦᱟᱸᱥ ᱫᱷᱩᱲᱤ ᱠᱚ ᱠᱚᱴᱟᱭᱟ ᱟᱨ ᱡᱩᱣᱟᱹᱱ ᱨᱮᱱᱟᱜ ᱨᱟᱹᱥᱱᱟᱹᱱᱤ ᱠᱚ ᱡᱟᱴᱟᱜᱟ ᱥᱟᱶᱛᱟ ᱛᱟᱞᱟᱨᱮ ᱫᱷᱚᱨᱚᱢ ᱟᱠᱷᱲᱟ ᱨᱮ᱾